ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱯᱷᱟᱭᱱᱟᱞᱤ ᱡᱟᱦᱟᱸ ᱛᱤᱱᱟᱹᱜ ᱟᱯᱮ ᱥᱟᱱᱛᱟᱲ ᱥᱤᱴ ᱯᱮ ᱮᱢ ᱞᱮᱫ ᱛᱟᱵᱚᱱᱟ, ᱩᱱᱠᱩ ᱠᱚ ᱞᱟᱹᱜᱤᱫ ᱚᱱᱟ ᱢᱮᱥᱮᱡᱽ ᱦᱮᱡ ᱦᱩᱭ ᱠᱟᱱᱟ᱾ ᱟᱨ ᱚᱠᱚᱭ ᱠᱚ ᱥᱠᱤᱞ ᱴᱮᱥᱴ ᱞᱟᱹᱜᱤᱫ ᱠᱚ ᱪᱟᱞᱟᱜᱼᱟ, ᱚᱠᱟᱨᱮ ᱥᱠᱤᱞ ᱴᱮᱥᱴ ᱦᱩᱭᱩᱜᱼᱟ, ᱛᱤᱥᱚᱜ ᱦᱩᱭᱩᱜᱼᱟ, ᱚᱠᱟ ᱞᱮᱠᱟ ᱮᱰᱢᱤᱴ ᱠᱟᱨᱰ ᱯᱮ ᱰᱟᱣᱩᱱᱞᱳᱰᱟ, ᱟᱨ ᱚᱠᱚᱭ ᱠᱚᱴᱷᱮᱱ ᱱᱚᱣᱟ ᱢᱮᱥᱮᱡᱽ ᱪᱟᱞᱟᱣ ᱠᱟᱱᱟ, ᱛᱚ ᱱᱚᱣᱟ ᱠᱚ ᱤᱫᱤ ᱠᱟᱛᱮ ᱡᱟᱦᱟᱸ ᱛᱤᱱᱟᱹᱜ ᱟᱯᱮ ᱟᱹᱞᱤᱧ ᱯᱮ ᱰᱟᱭᱨᱮᱠᱴ ᱯᱮ ᱯᱷᱳᱱ ᱟᱹᱞᱤᱧ ᱠᱟᱱᱟ ᱟᱨ ᱵᱟᱝᱠᱷᱟᱱ ᱢᱮᱥᱮᱡᱽ ᱟᱹᱞᱤᱧ ᱠᱟᱱᱟ, ᱚᱱᱟ ᱞᱟᱹᱜᱤᱫ ᱛᱮᱠᱷᱟᱱ ᱱᱚᱣᱟ ᱵᱷᱤᱰᱤᱭᱳ ᱨᱮ ᱧᱮᱞ ᱛᱟᱵᱚᱱ ᱯᱮ, ᱯᱩᱨᱟᱹ ᱯᱮ ᱵᱟᱲᱟᱭ ᱫᱟᱲᱮᱭᱟᱜᱼᱟ, ᱡᱚᱛᱚ ᱠᱩᱠᱞᱤ ᱨᱮᱱᱟᱜ ᱛᱮᱞᱟ ᱯᱮ ᱧᱟᱢ ᱫᱟᱲᱮᱭᱟᱜᱼᱟ᱾ ᱚᱱᱟ ᱥᱟᱶ ᱥᱟᱶᱛᱮ ᱟᱨ ᱚᱠᱚᱭ ᱠᱚ ᱚᱱᱟ ᱢᱮᱥᱮᱡᱽ ᱯᱮ ᱧᱟᱢ ᱟᱠᱟᱫᱼᱟ ᱟᱨ ᱚᱠᱚᱭ ᱠᱚᱴᱷᱮᱱ ᱵᱟᱝ ᱪᱟᱞᱟᱣ ᱟᱠᱟᱱᱟ, ᱟᱨ ᱪᱮᱫ ᱞᱮᱠᱟ ᱛᱮᱠᱷᱟᱱ ᱯᱮ ᱧᱟᱢᱟ, ᱥᱮ ᱛᱤᱱᱟᱹᱜ ᱠᱚᱴᱚᱯ ᱪᱟᱞᱟᱣ ᱟᱠᱟᱱᱟ, ᱛᱤᱱᱟᱹᱜ ᱠᱚᱴᱚᱯ ᱨᱮ ᱠᱚ ᱤᱫᱤ ᱠᱮᱫ ᱠᱚᱣᱟ, ᱛᱚ ᱱᱚᱣᱟ ᱠᱟᱛᱷᱟ ᱠᱚ ᱠᱟᱹᱴᱤᱡ ᱵᱷᱤᱛᱤᱨ ᱥᱮᱫ ᱨᱮᱵᱚᱱ ᱜᱟᱞᱢᱟᱨᱟᱣᱟ᱾ ᱪᱮᱫᱟᱜ ᱥᱮ ᱤᱧ ᱦᱚᱸ ᱠᱟᱹᱴᱤᱡ ᱴᱟᱭᱤᱢ ᱴᱮᱵᱚᱞ ᱩᱱᱟᱹᱜ ᱵᱟᱹᱧ ᱧᱟᱢᱮᱫᱼᱟ, ᱚᱱᱟ ᱠᱷᱟᱹᱛᱤᱨ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱢᱮᱠᱥᱤᱢᱟᱢ ᱴᱟᱭᱤᱢ ᱤᱧ ᱚᱯᱷᱤᱥ ᱨᱮᱱᱟᱜ ᱠᱟᱹᱢᱤ ᱵᱟᱹᱧ ᱪᱟᱵᱟ ᱫᱟᱲᱮᱭᱟᱜ ᱠᱟᱱ ᱠᱷᱟᱹᱛᱤᱨ ᱠᱟᱹᱴᱤᱡ ᱵᱮᱥᱛᱚ ᱵᱤᱡᱤ ᱨᱤᱧ ᱛᱟᱦᱮᱱ ᱠᱟᱱᱟ᱾ ᱚᱱᱟ ᱠᱷᱟᱹᱛᱤᱨ ᱠᱷᱩᱵ ᱠᱚᱢ ᱥᱚᱢᱚᱭ ᱨᱮ ᱴᱟᱭᱤᱢ ᱚᱰᱚᱠ ᱠᱟᱛᱮ ᱟᱯᱮ ᱠᱚ ᱥᱟᱞᱟᱜ ᱱᱚᱣᱟ ᱵᱷᱤᱰᱤᱭᱳ ᱵᱮᱱᱟᱣ ᱤᱧ, ᱚᱱᱟ ᱞᱟᱹᱜᱤᱫ ᱯᱩᱨᱟᱹ ᱧᱮᱞ ᱛᱟᱵᱚᱱ ᱯᱮ᱾ ᱟᱨ ᱚᱱᱟ ᱥᱟᱶ ᱥᱟᱶᱛᱮ ᱡᱩᱫᱤ ᱯᱮ ᱠᱩᱥᱤᱭᱟᱜ ᱠᱷᱟᱱ ᱠᱟᱹᱴᱤᱡ ᱞᱟᱭᱤᱠ ᱧᱚᱜ ᱛᱟᱵᱚᱱ ᱯᱮ᱾ ᱛᱚ ᱫᱮᱞᱟ ᱵᱚᱱ ᱧᱮᱞ ᱥᱟᱸᱜᱮ ᱞᱮᱜᱮ᱾ ᱚᱱᱟ ᱞᱟᱹᱜᱤᱫ ᱛᱮᱠᱷᱟᱱ ᱫᱚ ᱟᱯᱮ ᱯᱩᱭᱞᱩ ᱨᱮ ᱚᱱᱟ ᱢᱮᱥᱮᱡᱽ ᱤᱧ ᱫᱮᱠᱷᱟᱣ ᱟᱯᱮ ᱠᱟᱱᱟ᱾ ᱛᱚ ᱚᱱᱟ ᱢᱮᱥᱮᱡᱽ ᱞᱮᱫᱼᱟ ᱠᱚ, ᱟᱹᱞᱤᱧ ᱡᱚᱴᱟᱣ ᱜᱤᱫᱽᱨᱟᱹ ᱠᱚ ᱢᱮᱥᱮᱡᱽ ᱟᱹᱧ ᱠᱟᱱᱟ, ᱡᱟᱥᱴ ᱤᱧ ᱫᱮᱠᱷᱟᱣ ᱟᱯᱮ ᱠᱟᱱᱟ᱾ ᱱᱚᱜᱼᱚᱭ ᱱᱚᱜᱼᱚ ᱱᱚᱝᱠᱟ ᱢᱮᱥᱮᱡᱽ ᱦᱮᱡ ᱟᱠᱟᱱᱟ᱾ ᱚᱱᱟ ᱢᱮᱥᱮᱡᱽ ᱨᱮ ᱚᱞ ᱟᱠᱟᱱᱟ, "You are provisionally selected to appear the reading and writing test on the basis of entrance test mark. The provisional merit list for admission D.El.Ed Santali course for the session 2025-27 will be prepared considering the reading writing test and the entrance mark. You are the selected to report before the principal DIET Mayurbhanj at Baripada by 9:30 AM, 29 ତାରିଖ। Your admit card, common application form and identity proof to appear for the reading and writing test scheduled at 10 AM." ᱛᱚ ᱱᱚᱣᱟ ᱫᱚ ᱟᱯᱮ ᱯᱮ ᱧᱮᱞ ᱫᱟᱲᱮᱭᱟᱜᱼᱟ ᱪᱮᱫ ᱞᱮᱠᱟᱨᱮ, ᱡᱩᱫᱤ ᱚᱠᱚᱭ ᱛᱤᱱ ᱡᱚᱦᱚᱜ ᱮᱯᱞᱟᱭ ᱠᱮᱜᱼᱟ ᱯᱮ ᱠᱚᱞᱮᱡᱽ, ᱩᱱ ᱡᱚᱦᱚᱜ ᱚᱠᱟ ᱢᱳᱵᱟᱭᱤᱞ ᱱᱚᱢᱵᱚᱨ ᱯᱮ ᱮᱢ ᱟᱠᱟᱫᱼᱟ ᱟᱨ ᱵᱟᱝᱠᱷᱟᱱ ᱚᱠᱟ ᱢᱮᱞ ᱟᱭᱰᱤ ᱯᱮ ᱮᱢ ᱟᱠᱟᱫᱼᱟ, ᱚᱱᱟ ᱨᱮ ᱪᱟᱞᱟᱣ ᱟᱠᱟᱱᱟ᱾ ᱟᱨ ᱵᱟᱝᱠᱷᱟᱱ ᱰᱟᱭᱨᱮᱠᱴ ᱦᱳᱣᱟᱴᱥᱮᱯ ᱨᱮᱦᱚᱸ ᱱᱚᱣᱟ ᱢᱮᱞ ᱫᱚ ᱪᱟᱞᱟᱣ ᱟᱠᱟᱱᱟ, ᱱᱚᱣᱟ ᱢᱮᱥᱮᱡᱽ ᱪᱟᱞᱟᱣ ᱟᱠᱟᱱᱟ᱾ ᱛᱚ ᱚᱠᱚᱭ ᱠᱚ ᱡᱩᱫᱤ ᱵᱟᱯᱮ ᱧᱟᱢ ᱟᱠᱟᱫᱼᱟ, ᱱᱤᱛ ᱫᱷᱟᱹᱵᱤᱡ ᱛᱮ ᱵᱟᱝ ᱵᱟᱲᱟᱭᱚᱜ ᱠᱟᱱᱟ ᱡᱮ ᱛᱤᱱᱟᱹᱜ ᱠᱚᱴᱚᱯ ᱪᱟᱞᱟᱣ ᱟᱠᱟᱱᱟ᱾ ᱚᱠᱚᱭ ᱡᱩᱫᱤ ᱥᱟᱭᱮᱱᱥ ᱨᱮ 17 ᱯᱞᱟᱥ ᱯᱮ ᱫᱚᱦᱚ ᱟᱠᱟᱫᱼᱟ, ᱛᱚ ᱱᱩᱠᱩ ᱴᱷᱮᱱ ᱱᱚᱣᱟ ᱢᱮᱥᱮᱡᱽ ᱪᱟᱞᱟᱣ ᱟᱠᱟᱱᱟ᱾ ᱟᱨ ᱟᱨᱴᱥ ᱜᱤᱫᱽᱨᱟᱹ ᱫᱚ 19 ᱯᱞᱟᱥ ᱚᱠᱚᱭ ᱯᱮ ᱫᱚᱦᱚ ᱟᱠᱟᱫᱼᱟ, ᱛᱚ 19 ᱯᱞᱟᱥ ᱨᱮᱠᱚ ᱧᱟᱢ ᱟᱠᱟᱫᱼᱟ᱾ ᱛᱚ ᱟᱹᱞᱤᱧᱟᱜ ᱡᱟᱦᱟᱸ ᱱᱚᱣᱟ ᱛᱚᱞᱟᱥ ᱨᱮᱞᱤᱧ ᱧᱟᱢ ᱟᱠᱟᱫᱼᱟ, ᱛᱚ ᱟᱹᱞᱤᱧ ᱦᱚᱸ ᱯᱩᱨᱟᱹ ᱠᱚᱱᱯᱷᱟᱨᱢ ᱫᱚ ᱵᱟᱝᱟ ᱡᱮ ᱱᱤᱱᱟᱹᱜ ᱢᱟᱨᱠ ᱜᱤᱫᱽᱨᱟᱹ ᱠᱚ ᱧᱟᱢ ᱟᱠᱟᱫᱼᱟ ᱢᱮᱱᱛᱮ᱾ ᱛᱚ ᱚᱱᱟ ᱫᱚ ᱟᱯᱮ ᱠᱚᱢᱮᱱᱴ ᱨᱮ ᱚᱞ ᱛᱟᱵᱚᱱ ᱯᱮ ᱚᱠᱚᱭ ᱛᱤᱱᱟᱹᱜ ᱢᱟᱨᱠ ᱠᱷᱚᱱ ᱯᱮ ᱧᱟᱢ ᱟᱠᱟᱫᱼᱟ᱾ ᱛᱚ ᱟᱨᱦᱚᱸ ᱢᱮᱰᱟᱢᱤᱧ ᱠᱩᱞᱤ ᱞᱮᱫᱮ ᱛᱟᱦᱮᱸᱫ ᱡᱮ ᱡᱟᱦᱟᱸ ᱛᱤᱱᱟᱹᱜ ᱜᱤᱫᱽᱨᱟᱹ ᱠᱚ ᱮᱯᱞᱟᱭ ᱟᱠᱟᱫᱼᱟ ᱡᱷᱚᱛᱚ ᱜᱮ ᱠᱚ ᱦᱚᱦᱚ ᱟᱠᱚ ᱠᱟᱱᱟ ᱢᱮᱨᱤᱴ ᱞᱤᱥᱴ ᱞᱟᱹᱜᱤᱫ ᱫᱚ, ᱢᱟᱱᱮ ᱢᱮᱨᱤᱴ ᱞᱤᱥᱴ ᱫᱚ ᱡᱷᱚᱛᱚ ᱦᱚᱲᱟᱜ ᱜᱮ ᱚᱰᱚᱠ ᱠᱟᱱᱟ᱾ ᱟᱨ ᱩᱱᱠᱩ ᱡᱷᱚᱛᱚ ᱜᱤᱫᱽᱨᱟᱹ ᱥᱠᱤᱞ ᱴᱮᱥᱴ ᱦᱩᱭᱩᱜᱼᱟ᱾ ᱟᱨ ᱚᱠᱚᱭ ᱮᱠᱡᱟᱢ ᱵᱟᱠᱚ ᱮᱢ ᱟᱠᱟᱫ ᱩᱱᱠᱩ ᱢᱟ ᱵᱟᱝᱟ, ᱚᱠᱚᱭ ᱮᱠᱡᱟᱢ ᱠᱚ ᱮᱢ ᱟᱠᱟᱫ ᱡᱟᱦᱟᱸᱭ ᱜᱮᱠᱚ ᱫᱚᱦᱚ ᱟᱠᱟᱫ ᱩᱱᱠᱩ ᱡᱷᱚᱛᱚ ᱜᱤᱫᱽᱨᱟᱹ ᱴᱷᱮᱱ ᱢᱮᱥᱮᱡᱽ ᱪᱟᱞᱟᱣ ᱠᱟᱱᱟ ᱟᱨ ᱩᱱᱠᱩ ᱡᱷᱚᱛᱚ ᱜᱤᱫᱽᱨᱟᱹ ᱠᱚ ᱦᱚᱦᱚ ᱟᱠᱟᱫ ᱠᱚᱣᱟ᱾ ᱛᱚ ᱱᱚᱝᱠᱟ ᱥᱮᱢᱛᱤ ᱠᱤᱪᱷᱩ ᱫᱚ ᱠᱚᱴ ᱚᱯᱷ ᱫᱚ ᱱᱤᱛ ᱫᱷᱟᱹᱵᱤᱡ ᱛᱮ ᱟᱹᱣᱨᱤ ᱚᱰᱚᱠᱚᱜᱼᱟ᱾ ᱛᱚ ᱱᱚᱣᱟ ᱟᱯᱮ ᱡᱩᱫᱤ ᱚᱠᱚᱭ ᱴᱷᱮᱱ ᱪᱟᱞᱟᱣ ᱟᱠᱟᱱᱟ, ᱛᱚ ᱱᱚᱣᱟ ᱮᱰᱢᱤᱴ ᱠᱟᱨᱰ ᱪᱮᱫ ᱞᱮᱠᱟ ᱯᱮ ᱰᱟᱣᱩᱱᱞᱳᱰ ᱫᱟᱲᱮᱭᱟᱜᱼᱟ? ᱛᱚ ᱚᱱᱟ ᱞᱟᱹᱜᱤᱫ ᱛᱮᱠᱷᱟᱱ ᱫᱚ ᱤᱧ ᱡᱟᱥᱴ ᱤᱧ ᱫᱮᱠᱷᱟᱣ ᱟᱯᱮ ᱠᱟᱱᱟ᱾ ᱠᱨᱳᱢ ᱵᱨᱟᱣᱡᱟᱨ ᱪᱟᱞᱟᱜ ᱯᱮ᱾ ᱱᱚᱣᱟ ᱫᱚ ᱦᱩᱭᱩᱜ ᱠᱟᱱᱟ ᱮᱰᱢᱤᱴ ᱠᱟᱨᱰ ᱥᱠᱤᱞ ᱴᱮᱥᱴ ᱞᱟᱹᱜᱤᱫ᱾ ᱚᱱᱟ ᱞᱟᱹᱜᱤᱫ ᱛᱮᱠᱷᱟᱱ ᱫᱚ ᱯᱩᱭᱞᱩ ᱨᱮ ᱥᱟᱢᱥ ᱳᱰᱤᱥᱟ ᱥᱟᱨᱪ ᱛᱟᱵᱚᱱ ᱯᱮ᱾ ᱥᱟᱢᱥ ᱳᱰᱤᱥᱟ ᱥᱟᱨᱪ ᱠᱟᱛᱮ ᱡᱟᱣ ᱞᱮᱠᱟ ᱜᱮ ᱟᱯᱮ ᱚᱱᱟ DLED course ᱨᱮ ᱵᱚᱞᱚᱱ ᱯᱮ᱾ DLED course ᱨᱮ ᱵᱚᱞᱚ ᱠᱟᱛᱮ ᱱᱚᱰᱮ ᱮᱠᱡᱤᱥᱴᱤᱝ ᱥᱴᱩᱰᱮᱱᱴ ᱞᱚᱜᱤᱱ ᱨᱮ ᱵᱚᱞᱚᱱ ᱯᱮ᱾ ᱚᱱᱟ ᱞᱟᱹᱜᱤᱫ ᱛᱮᱠᱷᱟᱱ ᱫᱚ ᱚᱱᱟ ᱡᱟᱦᱟᱸ ID password ᱛᱟᱦᱮᱸ ᱠᱚᱜᱼᱟ ᱚᱱᱟ ᱢᱟᱨᱟᱣ ᱛᱟᱵᱚᱱ ᱯᱮ᱾ ᱡᱟᱥᱴ ᱤᱧ ᱦᱚᱸ ID password ᱤᱧ ᱦᱤᱲᱤᱧ ᱟᱠᱟᱫᱼᱟ, ᱡᱟᱥᱴ ᱦᱟᱯᱮ 35᱾ ᱛᱚ ᱱᱚᱝᱠᱟ ᱚᱱᱟ ID ᱢᱟᱨᱟᱣ ᱠᱟᱛᱮ ᱞᱚᱜᱤᱱ ᱨᱮ ᱠᱞᱤᱠ ᱯᱮ᱾ ᱛᱚ ᱚᱞᱨᱮᱰᱤ ᱞᱚᱜᱤᱱ ᱦᱩᱭᱱᱟ᱾ ᱱᱚᱰᱮ ᱞᱚᱜᱤᱱ ᱠᱟᱛᱮ ᱧᱮᱞ ᱯᱮ ᱞᱮᱸᱜᱟ ᱯᱟᱦᱴᱟ ᱨᱮ ᱰᱟᱥᱵᱳᱨᱰ ᱛᱟᱦᱮᱸ ᱠᱚᱜᱼᱟ ᱴᱚᱯ ᱨᱮ, ᱚᱱᱟ ᱥᱟᱶ ᱥᱟᱶᱛᱮ ᱤᱱᱴᱤᱢᱮᱥᱚᱱ ᱞᱮᱴᱟᱨ, ᱚᱱᱟ ᱥᱟᱶᱛᱮ ᱮᱰᱢᱤᱴ ᱠᱟᱨᱰ ᱟᱨ ᱯᱨᱤᱱᱴ ᱠᱮᱯ, ᱛᱚ ᱱᱚᱣᱟ ᱠᱚ ᱡᱷᱚᱛᱚ ᱛᱟᱦᱮᱸ ᱠᱚᱜᱼᱟ᱾ ᱛᱚ ᱱᱚᱰᱮ ᱧᱮᱞ ᱯᱮ ᱮᱰᱢᱤᱴ ᱠᱟᱨᱰ ᱚᱯᱥᱚᱱ ᱥᱟᱱᱛᱟᱲᱤ ᱚᱞ ᱠᱚᱜᱼᱟ᱾ ᱮᱰᱢᱤᱴ ᱠᱟᱨᱰ ᱡᱟᱦᱟᱸ ᱡᱩᱫᱤ ᱚᱠᱚᱭ ᱴᱷᱮᱱ ᱠᱷᱚᱱ, ᱢᱟᱱᱮ ᱯᱨᱟᱭ ᱛᱚ ᱢᱮᱠᱥᱤᱢᱟᱢ ᱜᱤᱫᱽᱨᱟᱹ, ᱡᱷᱚᱛᱚ ᱜᱤᱫᱽᱨᱟᱹᱣᱟᱜ ᱜᱮ ᱱᱚᱣᱟ ᱚᱯᱥᱚᱱ ᱦᱤᱡᱩᱜ ᱠᱟᱱᱟ᱾ ᱟᱨ ᱱᱚᱰᱮ ᱪᱮᱫ ᱞᱮᱠᱟ ᱯᱮ ᱰᱟᱣᱩᱱᱞᱳᱰ ᱫᱟᱲᱮᱭᱟᱜᱼᱟ, ᱚᱱᱟ ᱮᱰᱢᱤᱴ ᱠᱟᱨᱰ ᱨᱮ ᱠᱞᱤᱠ ᱛᱟᱵᱚᱱ ᱯᱮ᱾ ᱮᱰᱢᱤᱴ ᱠᱟᱨᱰ ᱨᱮᱯᱮ ᱠᱞᱤᱠ ᱞᱮᱠᱷᱟᱱ ᱰᱟᱭᱨᱮᱠᱴᱞᱤ ᱱᱚᱣᱟ ᱦᱤᱡᱩᱜ ᱠᱟᱱᱟ᱾ ᱧᱮᱞ ᱯᱮ, ᱱᱚᱣᱟ ᱦᱩᱭᱩᱜ ᱠᱟᱱᱟ ᱮᱰᱢᱤᱴ ᱠᱟᱨᱰ᱾ ᱦᱮᱸ ᱥᱮ, ᱱᱚᱣᱟ ᱫᱚ ᱮᱰᱢᱤᱴ ᱠᱟᱨᱰ ᱨᱮ ᱚᱞ ᱟᱠᱟᱱᱟ᱾ ᱱᱚᱣᱟ ᱥᱟᱵᱡᱮᱠᱴ ᱦᱩᱭᱩᱜ ᱠᱟᱱᱟ Appear Reading and Writing for the admission to the DLED Santali course᱾ ᱛᱚ ᱱᱚᱝᱠᱟ ᱚᱞ ᱟᱠᱟᱱᱟ, ᱮᱯᱞᱤᱠᱮᱥᱚᱱ ᱱᱚᱢᱵᱚᱨ ᱱᱚᱰᱮ ᱚᱞ ᱟᱠᱟᱱᱟ, ᱚᱱᱟ ᱥᱟᱶᱛᱮ ᱛᱤᱱᱟᱹᱜ ᱢᱟᱨᱠ ᱠᱷᱚᱱ ᱱᱩᱭ ᱵᱤᱴᱤ ᱜᱤᱫᱽᱨᱟᱹᱭ ᱫᱚᱦᱚ ᱞᱮᱫ ᱛᱟᱦᱮᱸᱫ, ᱟᱨ ᱛᱤᱱᱟᱹᱜ ᱫᱚᱦᱚ ᱞᱮᱫ ᱛᱟᱦᱮᱸᱫ ᱚᱱᱟ ᱦᱤᱲᱤᱧ ᱠᱮᱫᱟᱹᱧ᱾ ᱡᱟᱦᱟᱸ ᱱᱩᱭ ᱴᱷᱮᱱ ᱦᱮᱡ ᱟᱠᱟᱱᱟ᱾ ᱛᱚ ᱚᱱᱠᱟ ᱜᱮ ᱡᱷᱚᱛᱚ ᱠᱚᱴᱷᱮᱱ ᱪᱟᱞᱟᱣ ᱟᱠᱟᱱᱟ᱾ ᱟᱨ ᱱᱚᱣᱟ ᱞᱚᱜᱤᱱ ᱯᱮ, ᱡᱩᱫᱤ ᱟᱯᱮ ID password ᱯᱮ ᱦᱤᱲᱤᱧ ᱟᱠᱟᱫ ᱛᱟᱵᱮᱱᱟ, ᱯᱷᱚᱨᱜᱮᱴ ᱯᱮ᱾ ᱚᱱᱟ ᱪᱮᱫ ᱞᱮᱠᱟ ᱯᱮ ᱯᱷᱚᱨᱜᱮᱴᱟ? ᱟᱪᱪᱷᱟ, ᱱᱚᱰᱮ ᱧᱮᱞ ᱯᱮ, ᱱᱚᱰᱮ ᱰᱟᱭᱨᱮᱠᱴ ᱱᱚᱣᱟ ᱫᱚ ᱦᱩᱭᱩᱜ ᱠᱟᱱᱟ ᱮᱰᱢᱤᱴ ᱠᱟᱨᱰ᱾ ᱱᱚᱣᱟ ᱜᱮ ᱤᱫᱤ ᱠᱟᱛᱮ ᱦᱟᱸᱰᱮ ᱰᱟᱭᱨᱮᱠᱴ ᱪᱟᱞᱟᱣ ᱦᱩᱭᱩᱜᱼᱟ ᱯᱮ᱾ ᱚᱸᱰᱮ ᱠᱷᱚᱱ ᱪᱮᱫ ᱞᱮᱠᱟ ᱯᱮ, ᱱᱚᱰᱮ ᱧᱮᱞ ᱯᱮ, ᱴᱚᱯ ᱨᱮ ᱯᱨᱤᱱᱴᱟᱨ ᱪᱤᱱᱦᱟᱹ ᱛᱟᱦᱮᱸ ᱠᱚᱜᱼᱟ, ᱚᱱᱟ ᱯᱨᱤᱱᱴᱟᱨ ᱱᱚᱜᱼᱚ ᱱᱚᱰᱮ, ᱚᱱᱟ ᱯᱨᱤᱱᱴᱟᱨ ᱨᱮᱯᱮ ᱠᱞᱤᱠ ᱞᱮᱠᱷᱟᱱ ᱰᱟᱭᱨᱮᱠᱴ ᱯᱨᱤᱱᱴ ᱚᱯᱥᱚᱱ ᱦᱤᱡᱩᱜᱼᱟ᱾ ᱛᱚ ᱱᱚᱝᱠᱟ ᱱᱚᱣᱟ ᱦᱩᱭᱱᱟ ᱯᱨᱚᱥᱮᱥ ᱮᱰᱢᱤᱴ ᱠᱟᱨᱰ ᱰᱟᱣᱩᱱᱞᱳᱰ ᱨᱮᱱᱟᱜ᱾ ᱛᱚ ᱱᱚᱰᱮ ᱠᱟᱛᱷᱟ ᱛᱟᱦᱮᱸᱭᱮᱱᱟ, ᱟᱨ ᱚᱠᱚᱭ ᱠᱚᱴᱷᱮᱱ ᱵᱟᱝ ᱪᱟᱞᱟᱣ ᱠᱟᱱᱟ ᱡᱩᱫᱤ ᱱᱚᱣᱟ ᱢᱮᱥᱮᱡᱽ, ᱟᱹᱞᱤᱧ ᱥᱟᱞᱟᱜ ᱠᱟᱹᱴᱤᱡ ᱡᱳᱜᱟᱡᱳᱜᱽ ᱯᱮ, ᱚᱱᱟ ᱥᱟᱶᱛᱮ ᱠᱚᱢᱮᱱᱴ ᱵᱚᱠᱥ ᱨᱮ ᱚᱞ ᱯᱮ᱾ ᱛᱚ ᱚᱱᱟ ᱵᱚᱱ ᱠᱷᱚᱡᱽ ᱛᱚᱞᱟᱥᱟ᱾ ᱟᱨ ᱛᱤᱱᱟᱹᱜ ᱢᱚᱡᱽ ᱡᱩᱫᱤ ᱟᱯᱮ 20+ ᱯᱮ ᱫᱚᱦᱚ ᱠᱟᱜᱼᱟ, ᱵᱟᱝᱠᱷᱟᱱ ᱫᱚ 17+ ᱯᱮ ᱫᱚᱦᱚ ᱠᱟᱜᱼᱟ ᱥᱟᱭᱮᱱᱥ ᱜᱤᱫᱽᱨᱟᱹ ᱠᱟᱛᱮ, ᱮᱱᱠᱷᱟᱱ ᱢᱮᱥᱮᱡᱽ ᱦᱚᱸ ᱵᱟᱝ ᱪᱟᱞᱟᱣ ᱠᱟᱱᱟ᱾ ᱪᱮᱫ ᱠᱷᱟᱹᱛᱤᱨ ᱵᱟᱝ ᱪᱟᱞᱟᱣ ᱠᱟᱱᱟ, ᱚᱱᱟ ᱵᱚᱱ ᱠᱩᱞᱤ ᱛᱚᱞᱟᱥᱟ᱾ ᱟᱨ ᱛᱤᱱᱟᱹᱜ ᱠᱟᱴ ᱚᱯᱷ ᱪᱟᱞᱟᱣᱮᱱᱟ, ᱚᱱᱟ ᱦᱚᱸᱵᱚᱱ ᱠᱩᱞᱤ ᱠᱚᱣᱟ᱾ ᱟᱨ ᱴᱩᱭᱴᱟᱨ ᱠᱚᱨᱮ ᱵᱚᱱ ᱚᱞᱟ᱾ ᱛᱚ ᱴᱷᱤᱠ ᱜᱮᱭᱟ, ᱚᱱᱟ ᱟᱞᱚᱯᱮ ᱪᱤᱱᱛᱟᱹᱜ ᱛᱟᱵᱚᱱᱟ᱾ ᱟᱨ ᱚᱱᱟ ᱞᱟᱹᱜᱤᱫ ᱱᱚᱣᱟ ᱯᱩᱨᱟᱹ ᱯᱨᱤᱯᱟᱨᱮᱥᱚᱱ ᱠᱟᱛᱮ ᱪᱟᱞᱟᱜ ᱛᱟᱵᱚᱱ ᱯᱮ, ᱮᱱᱠᱷᱟᱱ ᱟᱯᱮ ᱯᱮ ᱧᱟᱢ ᱫᱟᱲᱮᱭᱟᱜᱼᱟ᱾ ᱱᱚᱰᱮ ᱦᱩᱭᱩᱜ ᱠᱟᱱᱟ ᱥᱤᱞᱮᱠᱥᱚᱱ ᱯᱨᱚᱥᱮᱥ, ᱟᱨ ᱢᱤᱫᱴᱟᱝ ᱠᱟᱛᱷᱟᱧ ᱞᱟᱹᱭᱮᱜᱼᱟ᱾ ᱡᱩᱫᱤ ᱦᱚᱸ ᱡᱷᱚᱛᱚ ᱜᱤᱫᱽᱨᱟᱹ ᱠᱚ ᱦᱚᱦᱚ ᱟᱠᱟᱫ ᱠᱚᱣᱟ ᱵᱷᱟᱭᱵᱟ ᱴᱮᱥᱴ ᱞᱟᱹᱜᱤᱫ, ᱢᱮᱰᱟᱢ ᱞᱟᱹᱭ ᱚᱱᱩᱥᱟᱨ, ᱛᱚ ᱱᱚᱰᱮ ᱫᱚ ᱦᱟᱸᱜ ᱡᱟᱦᱟᱸ ᱟᱯᱮ ᱮᱱᱴᱨᱟᱱᱥ ᱢᱟᱨᱠ ᱯᱮ ᱫᱚᱦᱚ ᱠᱟᱜᱼᱟ, ᱚᱱᱟ ᱵᱮᱥᱤᱥ ᱨᱮᱜᱮ ᱱᱟᱦᱟᱜ ᱠᱚ ᱥᱤᱞᱮᱠᱥᱚᱱ ᱯᱮᱭᱟ᱾ ᱪᱮᱫᱟᱜ ᱥᱮ ᱱᱚᱰᱮ ᱫᱚ ᱠᱷᱟᱹᱞᱤ ᱡᱟᱥᱴ ᱠᱳᱣᱟᱞᱤᱯᱷᱟᱭ ᱢᱟᱨᱠ ᱫᱚᱨᱠᱟᱨ᱾ ᱥᱠᱤᱞ ᱴᱮᱥᱴ ᱨᱮᱫᱚ ᱡᱟᱥᱴ ᱠᱳᱣᱟᱞᱤᱯᱷᱟᱭ ᱢᱟᱨᱠ ᱫᱚᱨᱠᱟᱨ᱾ ᱡᱩᱫᱤ ᱩᱱᱤ ᱢᱮᱰᱟᱢᱮ ᱠᱩᱞᱤᱭᱮ ᱠᱟᱱ ᱛᱟᱦᱮᱱᱤᱧ, ᱨᱤᱰᱤᱝ ᱨᱮ 10 ᱢᱟᱨᱠ ᱦᱩᱭᱩᱜᱼᱟ ᱟᱨ ᱨᱟᱭᱴᱤᱝ ᱨᱮ 10 ᱢᱟᱨᱠ ᱦᱩᱭᱩᱜᱼᱟ᱾ ᱛᱚ ᱱᱚᱰᱮ ᱡᱩᱫᱤ ᱠᱳᱣᱟᱞᱤᱯᱷᱟᱭᱤᱝ ᱢᱟᱨᱠ ᱫᱚ ᱦᱩᱭᱩᱜ ᱠᱟᱱᱟ 4, ᱡᱩᱫᱤ 4 ᱢᱟᱨᱠ ᱯᱞᱟᱥ ᱮᱢ ᱫᱚᱦᱚᱭᱮᱫ ᱠᱷᱟᱱ, ᱮᱱᱠᱷᱟᱱ ᱫᱚ ᱟᱢᱮᱢ ᱥᱤᱞᱮᱠᱥᱚᱱᱚᱜ ᱠᱟᱱᱟ᱾ ᱡᱩᱫᱤ ᱦᱚᱸ ᱮᱞᱤᱡᱤᱵᱚᱞ ᱨᱮᱢ ᱦᱩᱭᱩᱜᱼᱟ, ᱚᱱᱟ ᱫᱚ ᱪᱮᱫ, ᱥᱠᱤᱞ ᱴᱮᱥᱴ ᱨᱮᱫᱚ ᱢᱤᱫᱴᱟᱝ ᱮᱞᱤᱡᱤᱵᱚᱞ ᱠᱨᱟᱭᱴᱮᱨᱤᱭᱟ ᱨᱮᱢ ᱦᱤᱡᱩᱜᱼᱟ᱾ ᱛᱟᱨᱯᱚᱨᱮ ᱦᱟᱸᱰᱮ ᱮᱱᱴᱨᱟᱱᱥ ᱴᱮᱥᱴ ᱨᱮᱱᱟᱜ ᱢᱟᱨᱠ ᱠᱚ ᱧᱮᱞᱟ᱾ ᱚᱸᱰᱮ ᱡᱩᱫᱤ ᱰᱷᱮᱨ ᱪᱟᱞᱟᱜ ᱠᱟᱱᱟ, ᱚᱸᱰᱮ ᱡᱩᱫᱤ ᱠᱟᱴ ᱚᱯᱷ ᱵᱷᱤᱛᱤᱨ ᱨᱮᱢ ᱪᱟᱞᱟᱜ ᱠᱟᱱᱟ, ᱯᱞᱟᱥ ᱱᱟᱦᱟᱜ ᱮᱞᱤᱡᱤᱵᱚᱞ ᱢᱟᱨᱠ ᱨᱮᱢ ᱪᱟᱞᱟᱣ ᱦᱩᱭ ᱠᱟᱱᱟ, ᱮᱱᱠᱷᱟᱱ ᱟᱢ ᱥᱤᱞᱮᱠᱥᱚᱱ ᱮᱢ ᱧᱟᱢᱟ᱾ ᱡᱩᱫᱤ ᱟᱢ ᱱᱚᱰᱮ ᱡᱟᱥᱴ ᱮᱞᱤᱡᱤᱵᱚᱞ ᱵᱟᱢ ᱦᱩᱭᱩᱜ ᱠᱟᱱᱟ ᱥᱠᱤᱞ ᱴᱮᱥᱴ ᱨᱮ, ᱮᱱᱠᱷᱟᱱ ᱦᱟᱸᱰᱮ ᱰᱷᱮᱨ ᱢᱟᱨᱠ ᱛᱟᱦᱮᱱ ᱛᱟᱢ ᱨᱮᱦᱚᱸ ᱚᱸᱰᱮ ᱫᱚ ᱵᱟᱢ ᱧᱟᱢᱟ᱾ ᱪᱮᱫᱟᱜ ᱥᱮ ᱟᱢ ᱨᱤᱰᱤᱝ ᱨᱟᱭᱴᱤᱝ ᱥᱠᱤᱞ ᱴᱮᱥᱴ ᱨᱮ ᱵᱟᱢ ᱠᱳᱣᱟᱞᱤᱯᱷᱟᱭ ᱞᱮᱫᱼᱟ, ᱵᱟᱝᱠᱷᱟᱱ ᱫᱚ ᱡᱟᱥᱴ ᱠᱳᱣᱟᱞᱤᱯᱷᱟᱭ ᱢᱟᱨᱠ ᱵᱟᱹᱱᱩᱜ ᱛᱟᱢᱟ, ᱚᱱᱟ ᱠᱷᱟᱹᱛᱤᱨ ᱟᱢ ᱫᱚᱢ ᱨᱤᱡᱮᱠᱴᱚᱜᱼᱟ᱾ ᱟᱢ ᱫᱚ ᱱᱚᱰᱮ 40 ᱢᱟᱨᱠ ᱮᱢ ᱫᱚᱦᱚ ᱠᱟᱜ ᱨᱮᱦᱚᱸ ᱡᱩᱫᱤ ᱡᱟᱥᱴ ᱠᱳᱣᱟᱞᱤᱯᱷᱟᱭ ᱵᱟᱢ ᱦᱩᱭᱩᱜᱼᱟ, ᱮᱱᱠᱷᱟᱱ ᱫᱚ ᱟᱢᱮᱢ ᱨᱤᱡᱮᱠᱴᱚᱜᱼᱟ᱾ ᱱᱚᱣᱟ ᱦᱩᱭᱱᱟ ᱯᱨᱚᱥᱮᱥ᱾ ᱡᱩᱫᱤ ᱦᱚᱸ ᱱᱚᱣᱟ ᱠᱟᱛᱷᱟ ᱵᱟᱯᱮ ᱵᱩᱡᱷᱟᱹᱣ ᱫᱟᱲᱮᱭᱟᱜ ᱠᱷᱟᱱ, ᱰᱟᱭᱨᱮᱠᱴ ᱟᱹᱞᱤᱧ ᱠᱚᱱᱴᱟᱠᱴ ᱞᱤᱧ ᱯᱮ, ᱰᱟᱭᱨᱮᱠᱴ ᱯᱷᱳᱱ ᱟᱹᱞᱤᱧ ᱯᱮ᱾ ᱦᱚᱭᱛᱳ ᱵᱤᱡᱤ ᱵᱮᱥᱛᱚ ᱨᱮᱞᱤᱧ ᱛᱟᱦᱮᱱ ᱠᱷᱟᱱ, ᱛᱟᱭᱚᱢ ᱛᱮ ᱦᱚᱸᱞᱤᱧ ᱠᱚᱞ ᱵᱮᱠ ᱟᱯᱮᱭᱟ᱾ ᱚᱱᱟ ᱪᱮᱫ ᱟᱞᱚᱯᱮ ᱚᱥᱩᱵᱤᱫᱷᱟᱜᱼᱟ᱾ ᱟᱨ 29 ᱛᱟᱹᱨᱤᱠᱷ ᱦᱤᱞᱳᱜ ᱥᱠᱤᱞ ᱴᱮᱥᱴ ᱢᱮᱱᱟᱜᱼᱟ, 10ᱴᱟ ᱥᱩᱫᱷᱟᱹ ᱟᱯᱮ ᱡᱷᱚᱛᱚ ᱤᱫᱤ ᱠᱟᱛᱮ ᱪᱟᱞᱟᱜ ᱯᱮ, ᱤᱱᱴᱤᱢᱮᱥᱚᱱ ᱞᱮᱴᱟᱨ ᱤᱫᱤ ᱠᱟᱛᱮ ᱪᱟᱞᱟᱜ ᱯᱮ, ᱚᱱᱟ ᱥᱟᱶᱛᱮ ᱠᱮᱯ ᱯᱨᱤᱱᱴ ᱠᱟᱛᱮ ᱪᱟᱞᱟᱜ ᱯᱮ, ᱚᱱᱟ ᱥᱟᱶᱛᱮ ᱱᱚᱰᱮ ᱠᱮᱯ ᱢᱮᱱᱟᱜ ᱫᱚ, ᱚᱱᱟ ᱠᱮᱯ ᱦᱚᱸ ᱯᱨᱤᱱᱴ ᱠᱟᱛᱮ ᱪᱟᱞᱟᱜ ᱯᱮ᱾ ᱚᱱᱟ ᱥᱟᱶᱛᱮ ᱡᱟᱦᱟᱸ ᱛᱤᱱᱟᱹᱜ ᱟᱫᱷᱟᱨ ᱠᱟᱨᱰ, Matric certificate, +2 certificate, photo copy, passbook ᱡᱷᱚᱛᱚ ᱤᱫᱤ ᱠᱟᱛᱮ ᱪᱟᱞᱟᱜ ᱯᱮ᱾ ᱡᱟᱦᱟᱱᱟᱜ ᱠᱚ ᱠᱚᱭ ᱯᱮᱭᱟ, ᱚᱱᱟᱜᱮ ᱮᱢᱟ ᱠᱚ ᱯᱮ᱾ ᱟᱨ ᱚᱱᱟ ᱥᱟᱶᱛᱮ ID card, PAN card ᱵᱟᱝᱠᱷᱟᱱ ᱟᱫᱷᱟᱨ ᱠᱟᱨᱰ, ᱡᱟᱦᱟᱱᱟᱜ ᱟᱭᱰᱤ ᱯᱨᱩᱯᱷ ᱤᱫᱤ ᱠᱟᱛᱮ ᱜᱮ ᱪᱟᱞᱟᱜ ᱯᱮ᱾ ᱛᱚ ᱯᱷᱳᱴᱳ ᱠᱚᱯᱤ ᱢᱟ ᱱᱤᱦᱟᱹᱛᱤ ᱯᱮ ᱤᱫᱤᱭᱟ, ᱥᱮᱞᱯᱷ ᱮᱴᱮᱥᱴᱮᱰ, ᱢᱟᱱᱮ ᱚᱱᱟ ᱯᱷᱳᱴᱳ ᱯᱟᱹᱪᱷᱞᱟᱹ ᱥᱮᱫ ᱨᱮ ᱫᱚᱥᱠᱚᱛ ᱠᱟᱛᱮ ᱪᱟᱞᱟᱜ ᱯᱮ᱾ ᱛᱚ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱟᱹᱰᱤ ᱜᱟᱱ ᱡᱷᱟᱹᱞᱚᱜ ᱠᱟᱱᱟ, ᱟᱨ ᱱᱚᱝᱠᱟ ᱜᱮ ᱟᱨᱦᱚᱸ ᱥᱚᱢᱚᱭ ᱧᱟᱢ ᱠᱟᱛᱮ ᱵᱷᱤᱰᱤᱭᱳ ᱞᱤᱧ ᱟᱹᱜᱩᱭᱟ᱾ ᱤᱱᱟᱹ ᱞᱟᱹᱜᱤᱫ ᱛᱮ ᱵᱤᱫᱟᱹᱭ ᱮᱢᱟᱹᱧ ᱯᱮ, ᱢᱟ ᱮᱱᱠᱷᱟᱱ ᱡᱚᱦᱟᱨ ᱜᱮ᱾